ᱚᱠᱚᱭ ᱫᱚ ᱞᱟᱛᱟᱨ ᱛᱮ ᱟᱸᱡᱚᱢᱟ, ᱪᱮᱛᱟᱱ ᱛᱮᱫᱚ ᱨᱚᱲᱟ᱾ ᱥᱟᱱᱛᱟᱲ ᱦᱚᱯᱚᱱᱟᱜ ᱩᱯᱨᱩᱢ ᱫᱚ ᱪᱮᱫ ᱪᱤᱱᱦᱟᱹ ᱠᱟᱱ ᱛᱟᱵᱚᱱᱟ? ᱥᱟᱱᱟᱢ ᱠᱚ ᱡᱚᱦᱟᱨ ᱜᱮ᱾ ᱱᱚᱜᱼᱚᱭ ᱵᱚᱱ ᱥᱮᱴᱮᱨ ᱠᱟᱱᱟ ᱨᱟᱱᱤᱯᱩᱨ ᱛᱟᱢᱥᱟ ᱢᱟᱴᱷ᱾ ᱱᱚᱰᱮ ᱜᱩᱰ ᱜᱩᱰ ᱮᱱᱮᱡ ᱱᱚᱝᱠᱟ ᱜᱮ ᱪᱟᱹᱞᱩ ᱠᱟᱱᱟ᱾ ᱢᱟᱹᱭ ᱜᱤᱫᱽᱨᱟᱹ ᱠᱚ, ᱫᱟᱹᱭ ᱜᱤᱫᱽᱨᱟᱹ ᱠᱚ ᱟᱹᱰᱤ ᱠᱚᱲᱟ ᱠᱚ ᱮᱱᱮᱡᱮᱜᱼᱟ᱾ ᱛᱚ ᱛᱮᱦᱮᱧ ᱢᱤᱫᱴᱟᱝ ᱚᱱᱠᱟ ᱱᱟᱣᱟ ᱠᱩᱠᱞᱤ ᱟᱹᱜᱩ ᱠᱟᱛᱮ ᱦᱩᱭ ᱠᱟᱱᱟ᱾ ᱚᱱᱟ ᱱᱟᱣᱟ ᱠᱩᱠᱞᱤ ᱜᱮ ᱛᱮᱦᱮᱧ ᱵᱚᱱ ᱠᱩᱞᱤ ᱧᱚᱜ ᱠᱚᱣᱟ᱾ ᱛᱚᱵᱮ ᱫᱮᱞᱟ ᱵᱚᱱ ᱚᱱᱟ ᱠᱩᱠᱞᱤ᱾ ᱫᱟᱹᱭ ᱡᱚᱦᱟᱨ ᱜᱮ᱾ ᱡᱚᱦᱟᱨ ᱜᱮ᱾ ᱚᱠᱟ ᱠᱷᱚᱱ ᱵᱮᱱ ᱦᱮᱡ ᱟᱠᱟᱱᱟ? ᱥᱤᱠᱟᱹᱨᱜᱷᱟᱴᱤ ᱠᱷᱚᱡ᱾ ᱛᱤᱱᱟᱹᱜ ᱦᱚᱲ ᱯᱮ ᱦᱮᱡ ᱟᱠᱟᱱᱟ? ᱢᱚᱬᱮ ᱛᱩᱨᱩᱭ ᱦᱚᱲ ᱞᱮ ᱦᱮᱡ ᱟᱠᱟᱱᱟ᱾ ᱚᱠᱟ ᱪᱟᱵᱟᱭᱮᱱᱟ ᱠᱚ? ᱫᱟᱜ ᱧᱩ ᱠᱚ ᱥᱮᱱ ᱟᱠᱟᱱᱟ᱾ ᱟᱪᱪᱷᱟ᱾ ᱮᱱᱮᱡ ᱵᱟᱲᱟ ᱠᱮᱫᱟ ᱯᱮ ᱥᱮ ᱟᱹᱣᱨᱤᱭᱟᱜᱼᱟ? ᱵᱟᱝ ᱜᱮ, ᱵᱟᱞᱮ ᱮᱱᱮᱡ ᱟᱠᱟᱱᱟ, ᱱᱤᱛᱚᱜ ᱜᱮᱞᱮ ᱥᱮᱴᱮᱨ ᱟᱠᱟᱱᱟ᱾ ᱱᱤᱛᱚᱜ ᱜᱮᱯᱮ ᱥᱮᱴᱮᱨ ᱠᱟᱱᱟ᱾ ᱞᱟᱹᱭ, ᱢᱤᱫᱴᱮᱱ ᱠᱩᱠᱞᱤ ᱛᱟᱦᱮᱸ ᱠᱟᱱᱟ, ᱛᱮᱞᱟ ᱠᱟᱹᱴᱤᱡ ᱵᱤᱱ ᱨᱩᱣᱟᱹᱲ ᱧᱚᱜᱟ᱾ ᱡᱟᱦᱟᱱᱟᱜ ᱜᱮ ᱞᱟᱹᱭ ᱵᱤᱱ, ᱠᱤᱱᱛᱩ ᱯᱚᱪᱟ ᱟᱞᱚᱵᱤᱱ ᱛᱷᱤᱨᱟ, ᱦᱮᱸ ᱞᱮ? ᱦᱮᱸ᱾ ᱟᱵᱚ ᱥᱟᱱᱛᱟᱲ ᱦᱚᱯᱚᱱ ᱠᱚᱣᱟᱜ ᱩᱯᱨᱩᱢ ᱫᱚ ᱪᱮᱫ ᱪᱤᱱᱦᱟᱹ ᱠᱟᱱᱟ? ᱟᱵᱚ ᱥᱟᱱᱛᱟᱲ ᱦᱚᱯᱚᱱ ᱠᱚᱣᱟᱜ ᱩᱯᱨᱩᱢ ᱫᱚ ᱪᱮᱫ ᱪᱤᱱᱦᱟᱹ ᱠᱟᱱᱟ? ᱵᱟᱹᱧ ᱞᱟᱹᱭ ᱫᱟᱲᱮᱭᱟᱜᱼᱟ᱾ ᱢᱟ ᱞᱟᱹᱭ ᱢᱮ᱾ ᱦᱮᱸ, ᱞᱟᱹᱭ ᱢᱮ᱾ ᱟᱵᱚ ᱥᱟᱱᱛᱟᱲ ᱦᱚᱯᱚᱱ ᱠᱚᱣᱟᱜ ᱩᱯᱨᱩᱢ ᱫᱚ ᱪᱮᱫ ᱪᱤᱱᱦᱟᱹ ᱠᱟᱱᱟ? ᱯᱷᱩᱴᱟᱹ ᱠᱟᱪᱟ᱾ ᱯᱷᱩᱴᱟᱹ ᱠᱟᱪᱟ᱾ ᱫᱷᱚᱨᱮ ᱡᱟᱠ ᱯᱷᱩᱴᱟᱹ ᱠᱟᱪᱟ ᱠᱚᱲᱟ ᱠᱚ ᱞᱟᱹᱜᱤᱫ, ᱟᱨ ᱠᱩᱲᱤ ᱠᱚ ᱞᱟᱹᱜᱤᱫ ᱫᱚ? ᱯᱷᱩᱴᱟᱹ ᱥᱟᱹᱲᱤ᱾ ᱯᱷᱩᱴᱟᱹ ᱥᱟᱹᱲᱤ᱾ ᱚᱱᱟ ᱪᱷᱟᱹᱲᱤ, ᱚᱱᱟ ᱢᱟ ᱟᱹᱰᱤ ᱴᱷᱤᱠ ᱜᱮᱭᱟ, ᱚᱱᱟ ᱦᱚᱸ᱾ ᱯᱷᱩᱴᱟᱹ ᱠᱟᱪᱟ, ᱯᱷᱩᱴᱟᱹ ᱥᱟᱹᱲᱤ ᱵᱚᱱ ᱵᱟᱸᱫᱮᱭᱟ᱾ ᱚᱱᱟ ᱪᱷᱟᱹᱲᱤ ᱟᱨ ᱪᱮᱫ ᱦᱩᱭ ᱫᱟᱲᱮᱭᱟᱜᱼᱟ? ᱟᱨ ᱪᱮᱫ, ᱚᱱᱠᱟ ᱢᱟ ᱟᱹᱞᱤᱧ ᱦᱚᱸ ᱚᱱᱠᱟ ᱵᱟᱹᱞᱤᱧ ᱵᱟᱲᱟᱭ ᱜᱚᱫ ᱟᱠᱟᱫᱼᱟ᱾ ᱟᱵᱚ ᱦᱟᱯᱲᱟᱢ ᱠᱚ ᱪᱮᱫ ᱠᱚ ᱞᱟᱹᱭ ᱠᱟᱜ ᱵᱚᱱᱟ? ᱟᱹᱞᱤᱧ ᱦᱚᱸ ᱵᱟᱹᱞᱤᱧ ᱵᱟᱲᱟᱭᱟ᱾ ᱟᱹᱵᱤᱱ ᱚᱠᱟ ᱵᱤᱱ ᱞᱟᱹᱭ ᱠᱮᱜᱼᱟ, ᱚᱱᱟ ᱦᱚᱸ ᱴᱷᱤᱠ ᱜᱮᱵᱤᱱ ᱞᱟᱹᱭ ᱠᱮᱜᱼᱟ᱾ ᱚᱱᱟ ᱥᱟᱶᱛᱮ ᱟᱨᱚ ᱢᱤᱫᱴᱮᱱ ᱢᱮᱱᱟᱜ ᱛᱟᱵᱚᱣᱟ, ᱡᱟᱦᱟᱸ ᱠᱤ ᱟᱵᱚ ᱵᱟᱰᱟᱭ ᱡᱚᱝ ᱟᱹᱰᱤ ᱞᱟᱹᱠᱛᱤ ᱨᱮᱱᱟᱜ᱾ ᱥᱟᱱᱛᱟᱲ ᱦᱚᱯᱚᱱᱟᱜ ᱩᱯᱨᱩᱢ ᱫᱚ ᱪᱮᱫ ᱪᱤᱱᱦᱟᱹ ᱠᱟᱱ ᱛᱟᱵᱚᱣᱟ? ᱢᱟᱭᱟ, ᱪᱮᱫ ᱪᱤᱱᱦᱟᱹ? ᱢᱟᱭᱟ᱾ ᱟᱢ ᱩᱭᱦᱟᱹᱨ ᱠᱟᱛᱮ ᱞᱟᱹᱭ ᱢᱮ᱾ ᱪᱮᱫ ᱵᱤᱱ ᱩᱭᱦᱟᱹᱨᱟ? ᱟᱹᱵᱤᱱ ᱩᱭᱦᱟᱹᱨ ᱛᱮ ᱪᱮᱫ ᱦᱩᱭᱩᱜ ᱠᱟᱱᱟ? ᱟᱵᱚᱣᱟᱜ ᱫᱚ ᱪᱮᱫ ᱩᱯᱨᱩᱢ ᱫᱚ, ᱟᱵᱚᱣᱟᱜ ᱫᱚ ᱪᱮᱫ ᱞᱟᱹᱭ ᱢᱮ? ᱟᱜᱼᱥᱟᱨ᱾ ᱦᱳᱭ, ᱟᱹᱵᱤᱱ ᱞᱟᱹᱭ ᱵᱤᱱ ᱥᱮ᱾ ᱦᱮᱸ᱾ ᱟᱵᱚᱣᱟᱜ ᱩᱯᱨᱩᱢ ᱫᱚ ᱪᱮᱫ ᱪᱤᱱᱦᱟᱹ ᱠᱟᱱᱟ? ᱥᱟᱱᱛᱟᱲ ᱠᱚᱣᱟᱜ ᱩᱯᱨᱩᱢ᱾ ᱟᱵᱚ ᱥᱟᱱᱛᱟᱲ ᱠᱚᱣᱟᱜ ᱩᱯᱨᱩᱢ ᱫᱚ ᱦᱩᱭᱩᱜ ᱠᱟᱱᱟ ᱠᱟᱪᱟ ᱫᱷᱩᱛᱤ, ᱠᱟᱪᱟ ᱞᱩᱜᱽᱲᱤ ᱵᱟᱸᱫᱮ ᱠᱟᱛᱮ ᱮᱱᱮᱡ᱾ ᱱᱤᱭᱟᱹ ᱠᱚᱜᱮ ᱟᱵᱚ ᱥᱟᱱᱛᱟᱲ ᱫᱚ ᱵᱟᱦᱨᱮ ᱠᱚᱨᱮ ᱵᱚᱱ ᱛᱟᱦᱮᱱ ᱨᱮᱦᱚᱸ ᱠᱚ ᱪᱤᱱᱦᱟᱹᱣ ᱫᱟᱲᱮᱭᱟᱵᱚᱱᱟ ᱡᱮ ᱱᱩᱭ ᱫᱚ ᱥᱟᱱᱛᱟᱲ ᱠᱟᱱᱟ ᱢᱮᱱᱛᱮ᱾ ᱟᱹᱵᱤᱱ ᱡᱟᱦᱟᱸ ᱵᱤᱱ ᱞᱟᱹᱭ ᱠᱮᱜᱼᱟ, ᱚᱱᱟ ᱟᱹᱰᱤ ᱡᱚᱛᱷᱟᱛ ᱠᱟᱛᱷᱟ ᱜᱮ᱾ ᱚᱱᱟ ᱥᱟᱶᱛᱮ ᱟᱨ ᱪᱮᱫ ᱠᱚ ᱦᱩᱭ ᱫᱟᱲᱮᱭᱟᱜᱼᱟ, ᱚᱱᱟ ᱵᱮᱛᱤᱛ ᱟᱨ ᱪᱮᱫ ᱠᱚ ᱦᱩᱭ ᱫᱟᱲᱮᱭᱟᱜᱼᱟ? ᱮᱱᱛᱮ ᱨᱮᱦᱚᱸ ᱵᱟᱰᱟᱭ ᱡᱚᱝ ᱟᱹᱰᱤ ᱞᱟᱹᱠᱛᱤ ᱞᱮᱠᱟᱛᱮ, ᱦᱳᱭ, ᱦᱟᱯᱲᱟᱢ ᱠᱚ ᱪᱮᱫ ᱠᱚ ᱱᱤᱨᱯᱷᱚᱨ ᱞᱮᱫ ᱛᱟᱵᱚᱣᱟ, ᱩᱱᱠᱩᱣᱟᱜ ᱩᱯᱨᱩᱢ ᱫᱚ ᱪᱮᱫ ᱛᱟᱦᱮᱸ ᱠᱟᱱᱟ ᱩᱱ ᱡᱚᱦᱚᱜ? ᱚᱱᱟ ᱫᱚ ᱵᱟᱞᱮ ᱞᱟᱹᱭ ᱫᱟᱲᱮᱭᱟᱜᱼᱟ ᱜᱚᱢᱠᱮ᱾ ᱚᱱᱟ ᱫᱚ ᱟᱹᱵᱤᱱ ᱜᱮ ᱞᱟᱹᱭ ᱞᱟᱹᱜᱤᱫ ᱫᱚ ᱚᱱᱟ ᱥᱤᱠᱟᱹᱨ ᱟᱨ ᱠᱩᱲᱤ ᱠᱚᱫᱚ ᱠᱷᱚᱫᱟ᱾ ᱱᱚᱣᱟ ᱫᱚ ᱦᱩᱭᱱᱟ ᱟᱵᱚ ᱥᱟᱱᱛᱟᱲ ᱠᱚᱣᱟᱜ ᱩᱯᱨᱩᱢ ᱛᱟᱦᱮᱸ ᱠᱟᱱ ᱛᱟᱵᱚᱣᱟ᱾ ᱥᱟᱹᱨᱤ ᱥᱮ ᱵᱟᱲᱟᱭ ᱵᱤᱱ ᱥᱮ ᱵᱟᱝ? ᱟᱸᱡᱚᱢ ᱠᱟᱜ ᱵᱤᱱ? ᱵᱟᱹᱞᱤᱧ ᱟᱸᱡᱚᱢ ᱠᱟᱫᱟ᱾ ᱵᱟᱹᱞᱤᱧ ᱟᱸᱡᱚᱢ ᱠᱟᱜ ᱵᱤᱱ? ᱦᱳᱭ, ᱱᱚᱣᱟ ᱫᱚ ᱦᱩᱭᱱᱟ ᱟᱵᱚᱣᱟᱜ ᱩᱯᱨᱩᱢ ᱛᱟᱦᱮᱸ ᱠᱟᱱᱟ᱾ ᱟᱨ ᱱᱮᱛᱟᱨ ᱫᱚ ᱵᱟᱠᱚ ᱠᱷᱚᱫᱟᱜ ᱠᱟᱱᱟ ᱥᱮ ᱵᱟᱠᱚ ᱴᱷᱤᱠᱟᱹᱭ ᱠᱟᱱᱟ, ᱵᱩᱡᱷᱟᱹᱣ ᱠᱮᱜᱼᱟ ᱵᱤᱱ᱾ ᱵᱟᱝᱠᱷᱟᱱ ᱫᱚ ᱢᱟᱲᱟᱝ ᱫᱚ ᱵᱟᱰᱟᱭ ᱡᱚᱝ ᱟᱹᱰᱤ ᱞᱟᱹᱠᱛᱤ ᱫᱚ ᱱᱚᱣᱟ ᱜᱮ ᱱᱤᱦᱟᱹᱛ᱾ ᱛᱟᱦᱮᱸ ᱠᱟᱱᱟ ᱚᱱᱟ ᱫᱚ᱾ ᱡᱟ ᱵᱤᱱ ᱞᱟᱹᱭ ᱥᱟᱰᱮ ᱠᱮᱜᱼᱟ, ᱟᱹᱰᱤ ᱟᱹᱰᱤ ᱥᱟᱨᱦᱟᱣ᱾ ᱠᱚᱲᱟ ᱠᱚᱫᱚ ᱥᱤᱠᱷᱟᱹ ᱟᱨ ᱠᱩᱲᱤ ᱠᱚᱫᱚ ᱠᱷᱚᱫᱟ᱾ ᱚᱱᱟ ᱫᱚ ᱟᱵᱚ ᱥᱟᱱᱛᱟᱲ ᱠᱚᱣᱟᱜ ᱩᱯᱨᱩᱢ ᱠᱟᱱᱟ᱾ ᱠᱟᱱᱟ᱾ ᱥᱟᱹᱨᱤ ᱥᱮ ᱵᱟᱝ? ᱟᱸᱡᱚᱢ ᱠᱟᱜ ᱵᱤᱱ ᱥᱮ ᱵᱟᱝ? ᱦᱚᱸ, ᱟᱸᱡᱚᱢ ᱠᱮᱜᱼᱟ ᱞᱤᱧ᱾ ᱟᱸᱡᱚᱢ ᱠᱟᱜ ᱵᱤᱱ ᱥᱮ ᱵᱟᱝ? ᱦᱚᱸ, ᱟᱸᱡᱚᱢ ᱠᱮᱜᱼᱟ᱾ ᱚᱱᱟ ᱫᱚ ᱦᱩᱭᱱᱟ ᱟᱵᱚ ᱥᱟᱱᱛᱟᱲ ᱠᱚᱣᱟᱜ ᱩᱯᱨᱩᱢ ᱠᱟᱱᱟ᱾ ᱱᱚᱝᱠᱟ ᱚᱠᱚᱭ ᱫᱚ ᱞᱟᱛᱟᱨ ᱛᱮ ᱟᱸᱡᱚᱢᱟ, ᱪᱮᱛᱟᱱ ᱛᱮᱫᱚ ᱨᱚᱲᱟ? ᱚᱱᱟ ᱠᱟᱛᱷᱟ ᱜᱮᱛᱚ ᱦᱩᱭᱩᱜᱼᱟ, ᱚᱱᱠᱟ ᱱᱚᱣᱟ ᱠᱚᱨᱮᱱᱟᱜ ᱢᱟ ᱟᱹᱞᱤᱧ ᱦᱚᱸ ᱵᱟᱹᱞᱤᱧ ᱵᱟᱲᱟᱭ ᱜᱚᱫ ᱟᱠᱟᱫᱼᱟ᱾ ᱚᱠᱚᱭ ᱫᱚ ᱞᱟᱛᱟᱨ ᱛᱮ ᱟᱸᱡᱚᱢᱟ ᱟᱨ ᱪᱮᱛᱟᱱ ᱛᱮᱫᱚ ᱨᱚᱲᱟ? ᱱᱚᱝᱠᱟ ᱚᱠᱚᱭ ᱢᱮᱱᱟᱭᱟ? ᱟᱹᱵᱤᱱ ᱪᱮᱫ ᱵᱤᱱ ᱩᱭᱦᱟᱹᱨᱮᱜᱼᱟ? ᱪᱮᱫ ᱯᱮ ᱩᱭᱦᱟᱹᱨᱮᱜᱼᱟ? ᱞᱟᱛᱟᱨ ᱛᱮ ᱟᱸᱡᱚᱢᱟ, ᱪᱮᱛᱟᱱ ᱛᱮ ᱫᱚ ᱪᱮᱫ ᱞᱮᱠᱟ? ᱞᱟᱛᱟᱨ ᱛᱮ ᱟᱸᱡᱚᱢᱟ, ᱪᱮᱛᱟᱱ ᱛᱮ ᱨᱚᱲᱟ᱾ ᱞᱟᱛᱟᱨ ᱛᱮ ᱟᱸᱡᱚᱢᱟ, ᱪᱮᱛᱟᱱ ᱛᱮ ᱨᱚᱲᱟ᱾ ᱟᱹᱵᱤᱱ ᱫᱚ ᱵᱮᱥ ᱴᱷᱤᱠ ᱵᱤᱱ ᱵᱟᱲᱟᱭᱟ, ᱢᱟ ᱩᱭᱦᱟᱹᱨ ᱵᱤᱱ᱾ ᱩᱭᱦᱟᱹᱨ ᱢᱟ ᱱᱟᱜ ᱚᱠᱟ ᱴᱷᱤᱠᱟᱜ ᱡᱤᱱᱤᱥ᱾ ᱴᱷᱤᱠᱟᱜ ᱜᱮ᱾ ᱦᱮᱸ? ᱴᱷᱤᱠᱟᱜ ᱜᱮ ᱛᱟᱵᱚ᱾ ᱩᱭᱦᱟᱹᱨ ᱫᱚ ᱱᱟᱜ ᱴᱷᱤᱠᱟᱜ ᱜᱮ ᱛᱟᱵᱚ᱾ ᱟᱹᱵᱤᱱ ᱪᱮᱫ ᱵᱤᱱ ᱩᱭᱦᱟᱹᱨ? ᱯᱟᱪᱮ ᱱᱚᱣᱟ ᱴᱟᱢᱟᱠ ᱠᱚ ᱦᱩᱭ ᱠᱚᱜᱼᱟ᱾ ᱴᱟᱢᱟᱠ ᱞᱮᱠᱟ᱾ ᱚᱱᱠᱟ ᱴᱟᱢᱟᱠ, ᱵᱟᱝ, ᱵᱟᱭ ᱦᱤᱡᱩᱜ ᱠᱟᱱᱟ᱾ ᱵᱟᱭ ᱦᱤᱡᱩᱜ ᱠᱟᱱᱟ ᱥᱮ? ᱵᱟᱝ, ᱟᱹᱞᱤᱧᱟᱜ ᱩᱭᱦᱟᱹᱨ ᱨᱮ ᱵᱟᱭ ᱦᱤᱡᱩᱜ ᱠᱟᱱᱟ᱾ ᱵᱟᱭ ᱦᱤᱡᱩᱜ ᱠᱟᱱ ᱜᱮᱭᱟ᱾ ᱵᱟᱭ ᱦᱤᱡᱩᱜ ᱠᱟᱱᱟ᱾ ᱵᱟᱝ ᱠᱟᱱ ᱜᱮᱭᱟ᱾ ᱦᱤᱨᱳ ᱥᱛᱷᱤᱨ ᱠᱟᱛᱮ ᱟᱹᱵᱤᱱ ᱵᱤᱱ ᱩᱭᱦᱟᱹᱨ ᱴᱷᱤᱠ ᱠᱮᱜᱼᱟ᱾ ᱢᱟ ᱞᱟᱹᱭ ᱵᱤᱱ᱾ ᱵᱟᱝ, ᱱᱚᱣᱟ ᱫᱚ ᱵᱟᱹᱞᱤᱧ ᱩᱭᱦᱟᱹᱨ ᱧᱟᱢ ᱫᱟᱲᱮᱭᱟᱜ ᱠᱟᱱᱟ᱾ ᱞᱟᱛᱟᱨ ᱛᱮ ᱪᱮᱫ ᱵᱤᱱ ᱩᱭᱦᱟᱹᱨ ᱫᱟᱲᱮᱭᱟᱜ ᱠᱟᱱᱟ? ᱞᱟᱛᱟᱨ ᱛᱮ ᱟᱸᱡᱚᱢᱟ, ᱪᱮᱛᱟᱱ ᱛᱮ ᱨᱚᱲᱟᱭ᱾ ᱞᱟᱛᱟᱨ ᱛᱮᱫᱚ ᱟᱸᱡᱚᱢᱟ, ᱪᱮᱛᱟᱱ ᱛᱮᱫᱚ ᱨᱚᱲᱟ᱾ ᱞᱟᱛᱟᱨ ᱛᱮ ᱟᱸᱡᱚᱢᱟ, ᱪᱮᱛᱟᱱ ᱛᱮᱫᱚᱭ ᱨᱚᱲᱟ᱾ ᱴᱟᱢᱟᱠ ᱥᱟᱰᱮᱭᱟ ᱪᱮᱛᱟᱱ ᱨᱮ, ᱮᱱᱮᱡ ᱟᱠᱚ ᱞᱟᱛᱟᱨ ᱨᱮ᱾ ᱚᱱᱟ ᱫᱚ ᱯᱟᱞᱮ᱾ ᱪᱮᱛᱟᱱ ᱞᱟᱛᱟᱨ ᱚᱱᱠᱟ ᱵᱟᱝ ᱦᱩᱭᱩᱜ ᱠᱟᱱ ᱜᱮᱭᱟ? ᱵᱟᱝ ᱜᱟᱱᱚᱜ, ᱵᱟᱝ ᱜᱟᱱᱚᱜ ᱠᱟᱱᱟ, ᱵᱟᱝ ᱜᱟᱱᱚᱜ ᱠᱟᱱᱟ᱾ ᱱᱚᱣᱟ ᱨᱮᱭᱟᱜ ᱛᱮᱞᱟ ᱫᱚ ᱵᱟᱞᱮ ᱨᱩᱣᱟᱹᱲ ᱫᱟᱲᱮᱭᱟᱜᱼᱟ, ᱟᱹᱵᱤᱱ ᱜᱮ ᱞᱟᱹᱭ ᱟᱵᱤᱱ᱾ ᱤᱧ ᱪᱮᱠᱟᱞᱤᱧ ᱫᱟᱬᱟ ᱟᱹᱪᱩᱨ ᱞᱮᱠᱷᱟᱱ ᱜᱮ᱾ ᱠᱚᱭ ᱞᱮᱠᱷᱟᱱ ᱧᱟᱢᱚᱜ ᱠᱟᱱᱟ᱾ ᱯᱷᱳᱱ ᱜᱮ ᱯᱟᱞᱮᱱ, ᱟᱫᱚ ᱪᱮᱫ? ᱟᱹᱰᱤ ᱜᱷᱟᱹᱲᱤᱡ ᱯᱚᱨᱮ ᱵᱤᱱ ᱠᱮᱫᱟ᱾ ᱢᱟ ᱞᱟᱹᱭ ᱵᱤᱱ᱾ ᱟᱹᱵᱤᱱ ᱪᱮᱫ ᱵᱤᱱ ᱞᱟᱹᱭᱟ? ᱪᱮᱫ ᱞᱮᱠᱟ ᱨᱮ ᱯᱷᱳᱱ ᱦᱩᱭᱩᱜᱼᱟ, ᱟᱹᱵᱤᱱ ᱞᱟᱹᱭ ᱧᱚᱜ ᱵᱤᱱ ᱥᱮ᱾ ᱟᱫᱚ ᱢᱚᱪᱟ ᱛᱮᱵᱚ ᱨᱚᱲᱮᱫᱼᱟ, ᱱᱟᱣᱟ ᱞᱩᱛᱩᱨ ᱨᱮᱵᱚᱱ ᱟᱛᱮᱱ ᱠᱟᱱᱟ᱾ ᱢᱟᱱᱮ ᱞᱟᱛᱟᱨ ᱛᱮᱱᱟᱜ ᱟᱸᱡᱚᱢᱮᱫᱼᱟ ᱥᱮ ᱵᱟᱝ? ᱦᱚᱸ᱾ ᱪᱮᱛᱟᱱ ᱛᱮ ᱨᱚᱲᱮᱫᱼᱟ᱾ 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 ᱴᱷᱤᱠ᱾ ᱱᱚᱣᱟ ᱜᱮ, ᱱᱚᱣᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱠᱟᱱᱟ᱾ ᱟᱯᱮ ᱴᱷᱮᱱ ᱢᱮᱱᱟᱜ ᱜᱮᱭᱟ, ᱟᱯᱮ ᱯᱮ ᱵᱮᱵᱚᱦᱟᱨᱮᱫᱼᱟ, ᱚᱱᱟ ᱵᱮᱵᱚᱦᱟᱨ ᱡᱤᱱᱤᱥ ᱜᱮ ᱛᱟᱵᱚ᱾ ᱢᱳᱵᱟᱭᱤᱞ ᱯᱟᱞᱮ, ᱢᱳᱵᱟᱭᱤᱞ᱾ ᱩᱱᱤ ᱢᱳᱵᱟᱭᱤᱞ ᱮ ᱞᱟᱹᱭ ᱠᱮᱫᱟ, ᱟᱹᱵᱤᱱ ᱪᱮᱫ ᱵᱤᱱ? ᱚᱱᱟ ᱜᱮ ᱯᱟᱞᱮ ᱦᱩᱭᱩᱜᱼᱟ᱾ ᱦᱚᱸ, ᱴᱷᱤᱠ, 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 ᱢᱳᱵᱟᱭᱤᱞ᱾ ᱥᱟᱹᱨᱤ ᱥᱮ ᱵᱟᱝ? ᱞᱟᱛᱟᱨ ᱛᱮ ᱟᱸᱡᱚᱢᱮᱜᱼᱟ᱾ ᱞᱟᱛᱟᱨ ᱛᱮ ᱟᱸᱡᱚᱢᱮᱜᱼᱟ ᱥᱮ ᱵᱟᱝ? ᱱᱤᱭᱟᱹ ᱟᱵᱚ ᱱᱟᱹᱞᱤ ᱞᱟᱛᱟᱨ ᱛᱮ ᱟᱸᱡᱚᱢᱮᱜᱼᱟ᱾ ᱪᱮᱛᱟᱱ ᱛᱮᱫᱚ ᱨᱚᱲᱮᱜᱼᱟ᱾ ᱚᱱᱟ ᱠᱩᱠᱞᱤ ᱨᱮᱱᱟᱜ ᱛᱮᱞᱟ ᱫᱚ ᱱᱚᱣᱟ ᱜᱮ ᱛᱟᱦᱮᱸ ᱠᱟᱱ ᱛᱟᱵᱚᱣᱟ᱾ ᱴᱷᱤᱠ ᱜᱮᱭᱟ ᱵᱚᱭᱦᱟ, ᱤᱧ ᱥᱟᱞᱟᱜ ᱢᱤᱫ ᱜᱷᱟᱹᱲᱤᱡ ᱚᱠᱛᱚ ᱯᱮ ᱮᱢ ᱠᱷᱟᱹᱛᱤᱨ ᱟᱹᱰᱤ ᱟᱹᱰᱤ ᱥᱟᱨᱦᱟᱣ᱾ ᱢᱟ ᱛᱚ ᱡᱚᱦᱟᱨ ᱜᱮ᱾ ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱡᱚᱦᱟᱨ ᱜᱮ᱾ ᱦᱚᱸ, ᱴᱷᱤᱠ ᱜᱮᱭᱟ ᱛᱚᱵᱮ᱾